ᱥᱟᱨᱡᱚᱢ, ᱮ ᱥᱟᱨᱡᱚᱢ ᱵᱮᱴᱟ, ᱚᱠᱟᱭᱮᱱᱟᱢ ᱭᱟ? ᱤᱥᱠᱩᱞ ᱠᱷᱩᱞᱟᱹᱣᱮᱱ ᱛᱟᱯᱮᱭᱟ, ᱤᱥᱠᱩᱞ ᱪᱟᱞᱟᱜ ᱢᱮ᱾ ᱦᱮ ᱪᱟᱸᱫᱚ ᱵᱚᱸᱜᱟ, ᱟᱨᱦᱚᱸ ᱤᱥᱠᱩᱞ ᱚᱱᱠᱟ ᱜᱮ ᱵᱚᱱᱫᱚ ᱛᱟᱦᱮᱱ ᱢᱟ, ᱡᱮᱢᱚᱱ ᱵᱟᱝ ᱠᱷᱩᱞᱟᱹᱜ ᱢᱟ ᱱᱤᱛ ᱨᱮ ᱤᱥᱠᱩᱞ᱾ ᱦᱮ ᱪᱟᱸᱫᱚ ᱵᱚᱸᱜᱟ, ᱵᱚᱱᱫᱚ ᱛᱟᱦᱮᱱ ᱢᱟ᱾ ᱦᱮ ᱪᱟᱸᱫᱚ ᱵᱚᱸᱜᱟ, ᱞᱟᱦᱟ ᱵᱟᱨ ᱟᱢ ᱴᱷᱮᱱ ᱠᱷᱚᱱ ᱜᱮ ᱜᱟᱨᱞᱯᱷᱨᱮᱱᱰ ᱤᱧ ᱠᱷᱚᱡᱽ ᱞᱮᱱᱟ, ᱧᱟᱢ ᱠᱟᱫᱮᱭᱟᱹᱧ᱾ ᱪᱟᱸᱫᱚ ᱵᱚᱸᱜᱟ, ᱱᱤᱛ ᱦᱚᱸ ᱤᱥᱠᱩᱞ ᱵᱚᱱᱫᱚ ᱜᱮ ᱛᱟᱦᱮᱱ ᱢᱟ, ᱟᱞᱚ ᱠᱷᱩᱞᱟᱹᱜ ᱛᱟᱞᱮ ᱢᱟ ᱤᱥᱠᱩᱞ᱾ ᱤᱥᱠᱩᱞ ᱠᱷᱩᱞᱟᱹᱣ ᱠᱟᱱ ᱥᱮ ᱫᱟᱞ ᱡᱚᱢ ᱦᱩᱭᱩᱜ ᱛᱤᱧᱟᱹ, ᱫᱚᱢᱮ ᱠᱚ ᱫᱟᱫᱟᱞᱟ ᱤᱥᱠᱩᱞ ᱨᱮ᱾ ᱡᱮᱢᱚᱱ ᱟᱞᱚ ᱠᱷᱩᱞᱟᱹᱜ ᱛᱟᱞᱮ ᱢᱟ ᱤᱥᱠᱩᱞ ᱨᱮ, ᱦᱮ ᱪᱟᱸᱫᱚ ᱵᱚᱸᱜᱟ, ᱤᱱᱟᱹ ᱠᱷᱟᱱ ᱫᱚ ᱯᱷᱨᱤ ᱯᱷᱟᱭᱟᱨ ᱦᱚᱸᱧ ᱠᱷᱮᱞᱳᱜᱼᱟ᱾ ᱪᱚᱞᱚ ᱪᱚᱞᱚ, ᱞᱚᱜᱚᱱ ᱥᱮᱛᱚᱜ ᱢᱮ, ᱡᱚᱛᱚ ᱵᱳᱭ ᱠᱚᱧ ᱥᱟᱡᱟᱣ ᱠᱮᱫᱟ, ᱱᱤᱛ ᱦᱚᱸ ᱟᱹᱣᱨᱤᱢ ᱥᱮᱛᱚᱜᱼᱟ᱾ ᱞᱚᱜᱚᱱ ᱥᱮᱛᱚᱜ ᱢᱮ, ᱛᱮᱦᱮᱧ ᱫᱚ ᱤᱥᱠᱩᱞ ᱪᱟᱞᱟᱜ ᱦᱩᱭᱩᱜᱼᱟ᱾ ᱟᱭᱳ, ᱟᱹᱣᱨᱤ ᱠᱷᱚᱱ ᱜᱮ ᱵᱳᱭ ᱠᱚᱢ ᱥᱟᱡᱟᱣ ᱠᱮᱫᱟ? ᱤᱥᱠᱩᱞ ᱵᱟᱝ ᱠᱷᱩᱞᱟᱹᱣ ᱠᱟᱱ ᱛᱟᱞᱮᱭᱟ, ᱡᱚᱛᱚ ᱦᱚᱲ ᱠᱚ ᱞᱟᱹᱭ ᱮᱫᱟ ᱵᱟᱝ ᱠᱷᱩᱞᱟᱹᱣ ᱠᱟᱱᱟ, ᱟᱨᱦᱚᱸ ᱠᱚᱨᱳᱱᱟ ᱟᱡᱟᱨ ᱦᱤᱡᱩᱜ ᱠᱟᱱᱟ᱾ ᱟᱹᱣᱨᱤ ᱠᱷᱚᱱ ᱜᱮ ᱵᱳᱭ ᱠᱚᱢ ᱥᱟᱡᱟᱣ ᱨᱮᱰᱤ ᱟᱠᱟᱫ ᱛᱤᱧᱟᱹ, ᱟᱹᱣᱨᱤ ᱠᱷᱩᱞᱟᱹᱜ ᱛᱟᱞᱮᱭᱟ᱾ ᱤᱧ ᱫᱚ ᱢᱚᱡᱽ ᱜᱮ ᱚᱲᱟᱜ ᱨᱮᱜᱮᱧ ᱛᱟᱦᱮᱱᱟ, ᱯᱷᱨᱤ ᱯᱷᱟᱭᱟᱨ ᱤᱧ ᱠᱷᱮᱞᱳᱜᱼᱟ, ᱯᱷᱨᱤ ᱯᱷᱟᱭᱟᱨ᱾ ᱵᱮᱴᱟ, ᱩᱱᱤ ᱟᱯᱮᱨᱮᱱ ᱜᱮᱰᱮ ᱢᱟᱥᱴᱟᱨ ᱩᱱᱤ ᱱᱳᱴᱤᱥ ᱮ ᱠᱩᱞ ᱠᱟᱫᱟ, ᱤᱥᱠᱩᱞ ᱠᱷᱩᱞᱟᱹᱣ ᱟᱠᱟᱱᱟ, ᱟᱨ ᱟᱢ ᱫᱚᱢ ᱢᱮᱱᱫᱟ ᱟᱹᱣᱨᱤ ᱠᱷᱩᱞᱟᱹᱜᱼᱟ? ᱪᱟᱞᱟᱜ ᱢᱮ, ᱪᱟᱞᱟᱜ ᱢᱮ, ᱠᱷᱩᱞᱟᱹᱣ ᱠᱟᱱᱟ, ᱛᱤᱥ ᱠᱷᱚᱱ ᱮᱢ ᱪᱟᱞᱟᱜᱼᱟ ᱟᱫᱚ? ᱪᱟᱞᱟᱣ ᱛᱮᱜᱮ ᱦᱩᱭ ᱟᱢᱟ᱾ ᱪᱤᱠᱟᱛᱮ ᱠᱷᱩᱞᱟᱹᱣ ᱮᱱᱟ? ᱪᱤᱠᱟᱛᱮ ᱠᱷᱩᱞᱟᱹᱣ ᱮᱱᱟ ᱥᱠᱩᱞ ᱟᱹᱣᱨᱤ ᱠᱷᱚᱱ ᱜᱮ? ᱤᱧ ᱫᱚ ᱵᱟᱹᱧ ᱪᱟᱞᱟᱜᱼᱟ ᱥᱠᱩᱞ, ᱵᱟᱹᱧ ᱪᱟᱞᱟᱜᱼᱟ᱾ ᱢᱟᱥᱴᱟᱨ ᱫᱟᱫᱟᱞᱟᱭ, ᱫᱚᱢᱮᱭ ᱫᱟᱫᱟᱞᱟ ᱢᱟᱥᱴᱟᱨ᱾ ᱤᱧ ᱫᱚ ᱵᱟᱹᱧ ᱪᱟᱞᱟᱜᱼᱟ, ᱵᱟᱹᱧ ᱪᱟᱞᱟᱜᱼᱟ, ᱫᱟᱞ ᱡᱚᱢ ᱵᱟᱹᱧ ᱪᱟᱞᱟᱜᱼᱟ ᱥᱠᱩᱞ᱾ ᱦᱮᱸ, ᱥᱠᱩᱞ ᱠᱚ ᱪᱟᱞᱟᱜᱼᱟ᱾ ᱥᱠᱩᱞ ᱵᱟᱢ ᱪᱟᱞᱟᱜᱼᱟ? ᱪᱮᱫ ᱞᱟᱹᱜᱤᱫ ᱵᱟᱢ ᱪᱟᱞᱟᱜᱼᱟ? ᱞᱟᱹᱭ ᱢᱮ, ᱤᱧ ᱴᱷᱮᱱ ᱞᱟᱹᱭ ᱢᱮ, ᱪᱮᱫ ᱞᱟᱹᱜᱤᱫ ᱵᱟᱢ ᱪᱟᱞᱟᱜᱼᱟ? ᱞᱟᱹᱭ ᱢᱮᱥᱮ ᱤᱧ ᱴᱷᱮᱱ᱾ ᱭᱳ, ᱟᱢ ᱫᱚ ᱵᱟᱢ ᱵᱟᱲᱟᱭᱟ, ᱟᱞᱮᱨᱮᱱ ᱢᱟᱥᱴᱟᱨ ᱫᱚᱢᱮᱭ ᱫᱟᱫᱟᱞᱟ, ᱩᱱᱤ ᱜᱮᱰᱮ ᱢᱟᱥᱴᱟᱨ ᱫᱚᱢᱮᱭ ᱫᱟᱫᱟᱞᱟ᱾ ᱥᱠᱩᱞ ᱦᱮᱞᱟᱣ ᱛᱚᱨᱟ ᱩᱱᱤ ᱟᱞᱮᱨᱮᱱ ᱜᱮᱰᱮ ᱢᱟᱥᱴᱟᱨ ᱯᱚᱠᱮᱴ ᱜᱮᱭ ᱛᱩᱱᱩᱢᱟ, ᱟᱨ ᱡᱟᱦᱟᱱᱟᱜ ᱵᱟᱭ ᱧᱟᱢ ᱠᱷᱟᱱ ᱡᱟᱸᱜᱟ ᱨᱮᱜᱮᱭ ᱫᱟᱫᱟᱞᱟ, ᱟᱨ ᱡᱟᱸᱜᱟ ᱨᱮ ᱡᱩᱛᱟᱹ ᱵᱟᱞᱮ ᱦᱚᱨᱚᱜ ᱤᱫᱤ ᱞᱮᱠᱷᱟᱡ ᱯᱮᱱᱴ ᱨᱮᱭ ᱫᱟᱫᱟᱞᱟ, ᱟᱨ ᱯᱮᱱᱴ ᱵᱟᱞᱮ ᱦᱚᱨᱚᱜ ᱤᱫᱤ ᱞᱮᱠᱷᱟᱡ, ᱟᱨ ᱫᱚᱢᱮᱭ ᱫᱟᱫᱟᱞᱟ᱾ ᱪᱮᱫ ᱭᱟ, ᱠᱷᱚᱠᱨᱚ ᱢᱟᱥᱴᱟᱨ, ᱜᱤᱫᱽᱨᱟᱹ ᱠᱚ ᱫᱚᱢᱮᱢ ᱫᱟᱞᱮᱫ ᱠᱚᱣᱟ᱾ ᱡᱩᱛᱟᱹ ᱠᱚ ᱵᱟᱝ ᱠᱚ ᱦᱚᱨᱚᱜ ᱤᱫᱤ ᱠᱷᱟᱡ ᱯᱮᱱᱴ ᱨᱮᱢ ᱫᱟᱞᱮᱫ ᱠᱚᱣᱟ, ᱟᱨ ᱯᱮᱱᱴ ᱠᱚ ᱵᱟᱝ ᱠᱚ ᱦᱚᱨᱚᱜ ᱤᱫᱤ ᱠᱷᱟᱡ ᱚᱱᱠᱟ ᱠᱚ ᱫᱟᱞ ᱠᱚᱣᱟ ᱜᱤᱫᱽᱨᱟᱹ? ᱩᱱᱟᱹᱜ ᱠᱚ ᱫᱟᱞ ᱠᱚᱣᱟ? ᱫᱩᱲᱩᱵ ᱦᱚᱸ ᱵᱟᱭ ᱫᱩᱲᱩᱵ ᱫᱟᱲᱮᱭᱟᱜ ᱠᱟᱱᱟ ᱜᱤᱫᱽᱨᱟᱹ, ᱚᱱᱠᱟ ᱠᱚ ᱫᱟᱞ ᱠᱚᱣᱟ᱾ ᱥᱠᱩᱞ ᱨᱮᱭᱟᱜ ᱦᱚᱸ ᱱᱤᱭᱚᱢ ᱠᱟᱹᱱᱩᱱ ᱢᱮᱱᱟᱜᱼᱟ᱾ ᱱᱤᱭᱚᱢ ᱠᱟᱹᱱᱩᱱ ᱡᱩᱫᱤ ᱵᱟᱢ ᱯᱟᱞᱚᱱᱟ, ᱛᱚᱵᱮ ᱢᱟᱨ ᱫᱚ ᱡᱚᱢ ᱜᱮ ᱦᱩᱭᱩᱜᱼᱟ᱾ ᱢᱟᱨ ᱵᱟᱝᱠᱷᱟᱱ ᱫᱚ ᱪᱮᱫ, ᱫᱟᱠᱟ ᱡᱚᱢ ᱦᱩᱭᱩᱜᱼᱟ? ᱥᱠᱩᱞ ᱨᱮ ᱡᱩᱫᱤ ᱤᱭᱩᱱᱤᱯᱷᱚᱨᱢ ᱵᱟᱭ ᱦᱚᱨᱚᱜ ᱟᱹᱜᱩᱭᱟ, ᱛᱚᱵᱮ ᱪᱮᱫ, ᱩᱱᱤ ᱫᱚ ᱢᱟᱨ ᱵᱟᱝᱠᱷᱟᱱ ᱫᱚ ᱪᱮᱫ ᱮ ᱡᱚᱢᱟ? ᱢᱟᱨ ᱫᱚᱭ ᱡᱚᱢ ᱜᱮᱭᱟ᱾ ᱧᱮᱞ ᱢᱮ ᱠᱷᱚᱠᱨᱚ, ᱡᱚᱛᱚ ᱦᱚᱲ ᱫᱚ ᱤᱭᱩᱱᱤᱯᱷᱚᱨᱢ ᱦᱟᱛᱟᱣ ᱨᱮᱭᱟᱜ ᱯᱚᱭᱥᱟ ᱫᱚ ᱵᱟᱹᱱᱩᱜ ᱛᱟᱠᱚᱣᱟ᱾ ᱚᱱᱟ ᱢᱮᱱᱛᱮ ᱚᱱᱠᱟ ᱫᱟᱞ ᱦᱩᱭᱩᱜᱼᱟ? ᱥᱠᱩᱞ ᱵᱟᱹᱜᱤ ᱦᱚᱪᱚᱭ ᱦᱩᱭᱩᱜᱼᱟ? ᱚᱱᱟ ᱤᱭᱩᱱᱤᱯᱷᱚᱨᱢ ᱦᱚᱛᱮᱡ ᱛᱮ ᱢᱤᱫᱴᱮᱱ ᱜᱤᱫᱽᱨᱟᱹ ᱥᱠᱩᱞ ᱵᱟᱹᱜᱤᱭᱟ, ᱚᱱᱟ ᱠᱤ ᱵᱮᱥ ᱦᱩᱭᱩᱜ ᱠᱟᱱᱟ? ᱠᱷᱚᱠᱨᱚ᱾